ᱤᱧ ᱫᱚ ᱵᱷᱟᱵᱽᱱᱟ ᱫᱚ ᱵᱩᱡᱷᱟᱹᱣ ᱫᱚᱧ ᱵᱩᱡᱷᱟᱹᱣ ᱜᱮ, ᱢᱟᱥᱮ ᱤᱧᱟᱹᱜ ᱱᱟᱹᱭᱦᱟᱹᱨ ᱨᱮᱱ ᱦᱚᱲ ᱵᱟᱠᱚ ᱦᱤᱡᱩᱜ ᱠᱷᱟᱱ ᱫᱚ ᱠᱚᱥᱴᱚᱢ ᱵᱩᱡᱷᱟᱹᱣᱟ ᱪᱮ ᱵᱟᱝ? ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱦᱚᱞᱟ ᱱᱟᱜ ᱡᱟᱦᱟᱸ ᱨᱮᱵᱚᱱ ᱪᱟᱞᱟᱣ ᱞᱮᱱᱟ, ᱛᱮᱦᱮᱧ ᱱᱟᱜ ᱚᱸᱰᱮ ᱜᱮᱵᱚᱱ ᱪᱟᱞᱟᱜ ᱠᱟᱱᱟ᱾ ᱛᱮᱦᱮᱧ ᱫᱚ ᱡᱚᱢ ᱧᱩ ᱫᱤᱱ ᱠᱟᱱᱟ᱾ ᱦᱚᱞᱟ ᱫᱚ ᱯᱮᱲᱟ ᱠᱚᱠᱚ ᱦᱤᱡᱩᱜ ᱠᱟᱱᱟ ᱛᱟᱦᱮᱸᱫ, ᱟᱫᱚ ᱛᱮᱦᱮᱧ ᱫᱚ ᱟᱹᱰᱤ ᱥᱟᱸᱜᱮ ᱵᱚᱱ ᱪᱟᱞᱟᱜ ᱠᱟᱱᱟ᱾ ᱱᱚᱰᱮ ᱡᱟᱦᱟᱸ ᱛᱤᱱᱟᱹᱜ ᱵᱚᱱ ᱧᱮᱞᱮᱫ ᱵᱚᱱᱟ, ᱡᱚᱛᱚ ᱵᱟᱨᱭᱟ ᱜᱟᱹᱰᱤ ᱛᱮ ᱱᱟᱦᱟᱜ ᱵᱚᱱ ᱪᱟᱞᱟᱜ ᱠᱟᱱᱟ᱾ ᱵᱟᱵᱟ ᱟᱨ ᱟᱭᱳ ᱛᱟᱹᱠᱤᱱ ᱩᱱᱠᱤᱱ ᱫᱚ ᱱᱟᱦᱟᱜ ᱮᱴᱟᱜ ᱨᱮᱠᱤᱱ ᱪᱟᱞᱟᱣ ᱠᱟᱱᱟ, ᱩᱱᱠᱤᱱ ᱫᱚᱠᱤᱱ ᱪᱟᱞᱟᱣ ᱠᱟᱱᱟ ᱥᱳᱱᱟᱯᱩᱥ, ᱟᱨ ᱟᱵᱚ ᱫᱚᱵᱚᱱ ᱪᱟᱞᱟᱜ ᱠᱟᱱᱟ ᱟᱥᱱᱟ᱾ ᱟᱨ ᱟᱥᱱᱟ ᱫᱚ ᱯᱨᱟᱭ ᱯᱨᱟᱭ ᱡᱚᱛᱚ ᱦᱚᱲ ᱜᱮ ᱱᱟᱦᱟᱜ ᱵᱚᱱ ᱵᱟᱲᱟᱭ ᱟᱠᱟᱫᱼᱟ ᱚᱠᱚᱭ ᱛᱟᱠᱚ ᱚᱲᱟᱜ ᱵᱚᱱ ᱪᱟᱞᱟᱜ ᱠᱟᱱᱟ᱾ ᱚᱸᱰᱮ ᱫᱚ ᱱᱟᱦᱟᱜ ᱦᱟᱛᱚᱢ ᱠᱩᱢᱟᱹᱝ ᱚᱲᱟᱜ᱾ ᱟᱨ ᱧᱮᱞ ᱟᱹᱜᱩ ᱠᱟᱜ ᱞᱮᱜᱮ ᱵᱚᱱ, ᱡᱚᱢ ᱟᱹᱜᱩ ᱠᱟᱜ ᱞᱮᱜᱮ ᱵᱚᱱ᱾ ᱛᱮᱦᱮᱧ ᱦᱚᱸ ᱟᱥᱱᱟ ᱟᱹᱛᱩ ᱫᱚᱵᱚᱱ ᱵᱚᱞᱚᱱ ᱠᱟᱱᱟ᱾ ᱱᱚᱝᱠᱟ ᱛᱮᱵᱚᱱ ᱟᱹᱪᱩᱨᱚᱜᱼᱟ ᱛᱮᱦᱮᱧ ᱫᱚ, ᱡᱟᱦᱟᱸ ᱯᱟᱥᱴᱟ ᱥᱮᱫ ᱛᱮ ᱢᱮᱰᱤᱠᱮᱞ ᱢᱮᱱᱟᱜᱼᱟ᱾ ᱰᱤᱜᱽᱞᱟᱹᱣ ᱰᱤᱜᱽᱞᱤ ᱠᱮᱜᱼᱟᱭ ᱜᱟᱹᱰᱤ ᱵᱟᱞᱟ ᱢᱟ᱾ ᱢᱟᱲᱟᱝ ᱢᱟᱲᱟᱝ ᱜᱟᱹᱰᱤ, ᱯᱟᱹᱪᱷᱞᱟᱹ ᱛᱮ ᱟᱵᱚ᱾ ᱱᱚᱛᱮ ᱢᱤᱫᱴᱤᱡ ᱴᱚᱞᱟ ᱪᱟᱞᱟᱣᱮᱱ ᱫᱚ, ᱚᱱᱛᱮ ᱫᱚ ᱟᱵᱚ ᱫᱚ ᱵᱟᱝᱟ, ᱟᱵᱚ ᱫᱚ ᱱᱚᱛᱮ ᱵᱚᱱ ᱪᱟᱞᱟᱜᱼᱟ᱾ इधर, हम लोग इधर जाएंगे। ᱟᱞᱚ, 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 ᱟᱞᱚ᱾ ᱟᱞᱚᱵᱚᱱ ᱛᱤᱧ, ᱟᱹᱰᱤ ᱦᱤᱨᱳ ᱠᱚᱲᱟ ᱛᱟᱵᱚᱱ ᱢᱟᱲᱟᱝ ᱨᱮ ᱫᱩᱲᱩᱵ ᱟᱠᱟᱱ ᱫᱚ᱾ ᱛᱤᱧ ᱜᱚᱫ ᱠᱟᱜ ᱠᱟᱱᱟᱭ᱾ ᱦᱟᱯᱮ, ᱱᱚᱛᱮ ᱜᱮ, ᱱᱚᱛᱮ ᱜᱮ᱾ जाम हो गया। एक तो एक गाड़ी से। ᱨᱟᱹᱥᱠᱟᱹ ᱟᱹᱰᱤ ᱱᱚᱛᱮ ᱨᱮ ᱜᱟᱹᱰᱤ ᱵᱚᱱ ᱛᱤᱸᱜᱩ ᱟᱠᱟᱫᱟ᱾ ᱚ, ᱚᱱᱠᱟ ᱠᱚ ᱪᱚᱜ ᱟᱭᱟ᱾ ᱤᱧ ᱫᱚ ᱵᱷᱟᱵᱽᱱᱟ ᱫᱚ ᱵᱩᱡᱷᱟᱹᱣ ᱫᱚᱧ ᱵᱩᱡᱷᱟᱹᱣ ᱜᱮ, ᱢᱟᱥᱮ ᱤᱧᱟᱹᱜ ᱱᱟᱹᱭᱦᱟᱹᱨ ᱨᱮᱱ ᱦᱚᱲ ᱵᱟᱠᱚ ᱦᱤᱡᱩᱜ ᱠᱷᱟᱱ ᱫᱚ ᱢᱟᱥᱮ ᱠᱚᱥᱴᱚᱢ ᱵᱩᱡᱷᱟᱹᱣᱟ ᱪᱮ ᱵᱟᱝ? ᱦᱚᱸ, ᱟᱫᱚᱧ ᱢᱮᱱᱟ, ᱵᱟᱝ ᱫᱚ ᱪᱮᱫ ᱤᱧ ᱤᱫᱤᱭᱟᱠᱚᱣᱟ ᱪᱮᱫ? ᱟᱫᱚᱧ ᱢᱮᱱᱟ, ᱤᱱᱟᱹᱜ ᱫᱚ ᱛᱟᱠᱚ ᱢᱮᱱᱟᱜ ᱠᱚᱜᱮᱭᱟ᱾ ᱡᱤᱞ ᱫᱚ ᱛᱷᱚᱲᱤ ᱞᱟᱝ ᱤᱫᱤᱭᱟ, ᱟᱞᱟᱝ ᱞᱟᱝ ᱤᱫᱤᱭᱟᱠᱚᱣᱟ᱾ ᱦᱤᱡᱩᱜ ᱟᱠᱚ ᱡᱚᱡᱚᱢ᱾ ᱦᱮᱸ, ᱡᱚᱡᱚᱢ ᱠᱚ ᱦᱤᱡᱩᱜᱼᱟ ᱟᱨ ᱛᱚᱵᱮ ᱡᱮ᱾ ᱟᱨ ᱟᱭᱳ ᱛᱟᱠᱚ ᱫᱚ? ᱥᱳᱱᱟᱯᱩᱥ᱾ ᱚᱸᱰᱮ ᱢᱟᱲᱟᱝ ᱠᱚ ᱥᱮᱱ ᱠᱚ, ᱛᱟᱨᱯᱚᱨ ᱱᱟᱜ ᱠᱚ ᱦᱤᱡᱩᱜᱼᱟ᱾ ᱦᱤᱡᱩᱜᱼᱟ ᱠᱚ ᱵᱟᱝ ᱟᱫᱚ᱾ ᱢᱮᱱᱮᱫᱼᱟ ᱠᱚ ᱴᱷᱤᱠᱟᱹ ᱵᱟᱹᱱᱩᱜ ᱟᱹᱱᱤᱡ᱾ ᱟᱪᱪᱷᱟ, ᱟᱪᱪᱷᱟ᱾ ᱟᱨ ᱱᱟᱹᱭ ᱵᱷᱮᱜᱟᱨ ᱞᱮᱠᱟᱱ ᱠᱚ ᱵᱟᱪᱚ ᱧᱮᱞᱮ ᱠᱟᱱᱟ, ᱪᱮᱫ ᱞᱮᱠᱟ ᱫᱟᱹᱲᱦᱤ ᱛᱟᱭ ᱵᱟᱪᱚ ᱵᱩᱥᱚᱱ᱾ ᱟᱪᱪᱷᱟ, ᱢᱟ ᱡᱚᱦᱟᱨ᱾ ᱦᱤᱨᱳ ᱠᱚᱲᱟ᱾ ᱦᱤᱨᱳ ᱠᱚᱲᱟ᱾ ᱦᱮ, ᱦᱤᱨᱳ ᱠᱚᱲᱟ᱾ ᱟᱨ ᱟᱢ ᱵᱟᱵᱟ ᱛᱟᱹᱠᱤᱱ ᱫᱚ? ᱩᱱᱠᱤᱱ ᱦᱚᱸ ᱚᱸᱰᱮ ᱜᱮᱠᱤᱱ ᱥᱮᱱ ᱟᱠᱟᱱᱟ᱾ ᱦᱚᱸ, ᱦᱚᱸ, ᱚᱸᱰᱮ ᱜᱮ᱾ ᱡᱚᱛᱚ ᱦᱚᱲ ᱚᱸᱰᱮ ᱠᱚ ᱪᱟᱞᱟᱣ ᱟᱠᱟᱱᱟ᱾ ᱯᱩᱨᱟᱹ ᱦᱟᱹᱴᱤᱧ ᱠᱟᱛᱮ᱾ ᱦᱮᱡ ᱛᱚᱨᱟ ᱜᱮ ᱠᱷᱟᱹᱡᱟᱹᱲᱤ ᱟᱨ ᱞᱮᱴᱚ ᱵᱚᱱ ᱡᱚᱢ ᱩᱛᱟᱹᱨᱮᱜᱼᱟ᱾ ᱡᱤᱣᱤ ᱦᱩᱱᱟᱹᱝ ᱦᱚᱨᱚ ᱫᱟᱥᱱᱟ, ᱟᱢ ᱫᱚ ᱴᱤᱝᱜᱚ ᱡᱷᱟᱨᱱᱟ᱾ ᱥᱚᱫᱚᱨᱟ ᱱᱚᱣᱟ ᱥᱟᱹᱨᱤ ᱫᱩᱞᱟᱹᱲ ᱛᱤᱥᱮ ᱦᱚᱸ ᱵᱟᱝ ᱠᱚᱱᱟ᱾ ᱯᱷᱟᱹᱜᱩᱱ ᱵᱚᱸᱜᱟ ᱨᱮ ᱠᱤᱞᱤ ᱡᱮᱢᱚᱱ ᱠᱩᱦᱩ ᱠᱩᱦᱩ ᱟᱲᱟᱝ ᱛᱮ, ᱮᱱᱮᱡ ᱥᱮᱨᱮᱧ ᱜᱮ ᱫᱩᱞᱟᱹᱲ ᱜᱮᱛᱮ ᱥᱚᱝ ᱠᱟᱧ ᱫᱩᱞᱟᱹᱲ ᱢᱮᱭᱟ᱾ ᱛᱟᱦᱮᱱᱟᱞᱟᱝ ᱥᱟᱹᱨᱤ ᱡᱮᱢᱚᱱ ᱛᱤᱨ ᱡᱩᱨᱤ, ᱛᱟᱦᱮᱱᱟᱞᱟᱝ ᱥᱟᱹᱨᱤ ᱡᱮᱢᱚᱱ ᱛᱤᱨ ᱡᱩᱨᱤ, ᱛᱟᱦᱮᱸ ᱠᱚᱜ ᱟᱞᱟᱝ ᱡᱚᱱᱚᱢ ᱡᱩᱜᱮ ᱡᱩᱜᱮ᱾ ᱟᱢ ᱫᱚ ᱤᱧ ᱡᱤᱣᱤ ᱨᱟᱱᱤ, ᱤᱧ ᱫᱚ ᱟᱢᱤᱡ ᱨᱟᱡᱟ᱾ ᱟᱢ ᱫᱚ ᱤᱧ ᱡᱤᱣᱤ ᱨᱟᱱᱤ, ᱤᱧ ᱫᱚ ᱟᱢᱤᱡ ᱨᱟᱡᱟ᱾ ᱫᱟᱨᱮ ᱥᱟᱠᱟᱢ ᱩᱢᱩᱞ ᱛᱟᱦᱮᱱ ᱞᱮᱠᱟ, ᱥᱟᱹᱨᱤ ᱛᱟᱦᱮᱸ ᱠᱚᱜᱼᱟ᱾ ᱛᱤᱨᱮ ᱥᱤᱠᱷᱟ ᱠᱷᱚᱱ ᱞᱮᱠᱟ, ᱚᱱᱛᱚᱨ ᱨᱮ ᱪᱷᱟᱯᱟ ᱠᱚᱜᱼᱟ᱾ ᱵᱟᱝ ᱜᱮ, ᱢᱚᱴᱟ ᱢᱚᱴᱟ ᱠᱩᱴᱤ᱾ ᱠᱩᱢᱟᱹᱝ ᱛᱟᱹᱠᱤᱱ ᱱᱚᱛᱮ ᱨᱮᱠᱤᱱ ᱡᱚᱡᱚᱢ ᱠᱟᱱᱟ᱾ ᱚᱱᱛᱮ ᱠᱚᱨᱮ ᱠᱚ ᱫᱩᱲᱩᱵ ᱠᱟᱱᱟ ᱟᱫᱚᱢ ᱛᱟᱵᱚᱱ ᱯᱮᱲᱟ ᱠᱚ᱾ ᱫᱟᱫᱟ ᱛᱟᱠᱚ ᱴᱟᱴᱟ ᱦᱚᱸᱠᱚ ᱢᱮ, ᱴᱟᱴᱟ, ᱴᱟᱴᱟ᱾ ᱛᱚᱵᱮ ᱟᱥᱱᱟ ᱥᱮᱫ ᱠᱷᱚᱱ ᱫᱚ ᱱᱟᱦᱟᱜ ᱵᱚᱱ ᱦᱮᱡ ᱥᱮᱴᱮᱨ ᱮᱱᱟ ᱚᱲᱟᱜ ᱛᱮ᱾ ᱟᱨ ᱡᱟᱹᱥᱛᱤ ᱴᱚᱞᱟ ᱵᱟᱵᱚᱱ ᱫᱟᱬᱟ ᱫᱟᱲᱮᱭᱟᱫᱟ ᱱᱚᱣᱟ ᱤᱫᱤ ᱛᱮ ᱱᱟᱦᱟᱜ ᱢᱤᱫᱴᱤᱡ ᱥᱟᱢᱟᱱ ᱛᱟᱵᱚᱱ ᱵᱷᱩᱵᱽᱱᱮᱥᱚᱨ ᱵᱚᱱ ᱵᱷᱮᱡᱟᱭᱮᱜᱼᱟ᱾ ᱟᱫᱚ ᱵᱚᱥ ᱴᱟᱭᱤᱢ ᱦᱚᱸ ᱱᱟᱦᱟᱜ ᱦᱩᱭᱩᱜ ᱠᱟᱱᱟ, ᱚᱱᱟ ᱤᱫᱤ ᱛᱮ ᱚᱸᱰᱮ ᱠᱷᱚᱱ ᱟᱹᱰᱤ ᱛᱩᱨᱟᱹᱛ ᱦᱮᱡ ᱯᱟᱲᱟᱣᱟᱫ ᱵᱚᱱᱟ᱾ ᱡᱟᱹᱥᱛᱤ ᱫᱟᱬᱟ ᱜᱮ ᱵᱟᱵᱚᱱ ᱫᱟᱲᱮᱭᱟᱫᱟ᱾ ᱪᱮᱫ ᱩᱛᱩ ᱥᱟᱞᱟᱜ ᱫᱟᱠᱟᱢ ᱡᱚᱢ ᱠᱮᱜᱼᱟ? ᱠᱟᱹᱥᱤ ᱡᱤᱞ᱾ ᱠᱟᱹᱥᱤ ᱡᱤᱞ᱾ ᱢᱮᱨᱚᱢ ᱫᱚᱥᱚᱱ ᱫᱚ, ᱮᱱᱠᱷᱟᱱ ᱫᱚ ᱢᱮᱨᱚᱢ ᱡᱤᱞ ᱥᱟᱞᱟᱜ ᱜᱮ ᱱᱟᱦᱟᱜ ᱵᱚᱱ ᱡᱚᱢ ᱟᱠᱟᱜᱼᱟ᱾ ᱪᱟᱞᱟᱣ ᱛᱚᱨᱟ ᱞᱮᱴᱚ ᱵᱚᱱ ᱡᱚᱢ ᱠᱮᱜᱼᱟ, ᱠᱷᱟᱹᱡᱟᱹᱲᱤ ᱵᱚᱱ ᱡᱚᱢ ᱠᱮᱜᱼᱟ, ᱤᱱᱟᱹ ᱯᱚᱨᱮ ᱱᱟᱥᱮᱱᱟᱜ ᱵᱚᱱ ᱫᱟᱬᱟ ᱵᱟᱲᱟ ᱧᱚᱜ ᱠᱮᱜᱼᱟ, ᱯᱷᱩᱴᱮᱡᱽ ᱠᱚᱵᱚᱱ ᱤᱫᱤ ᱵᱟᱲᱟ ᱠᱮᱜᱼᱟ, ᱥᱚᱸᱜᱮ ᱥᱟᱝ ᱫᱟᱠᱟ ᱵᱚᱱ ᱡᱚᱢ ᱠᱮᱜᱼᱟ᱾ ᱪᱤᱠᱟᱹᱛᱮ ᱚᱠᱛᱚ ᱛᱟᱵᱚᱱ ᱱᱟᱦᱟᱜ ᱠᱚᱢ ᱜᱮᱭᱟ, ᱚᱱᱟ ᱤᱫᱤ ᱛᱮ ᱵᱟᱵᱚᱱ ᱫᱟᱬᱟ ᱫᱟᱲᱮᱭᱟᱫᱟ᱾ ᱟᱨ ᱟᱵᱚ ᱦᱤᱡᱩᱜ ᱡᱚᱦᱚᱜ ᱜᱮ ᱵᱟᱵᱟ ᱛᱟᱠᱚ ᱟᱛᱨᱟ ᱦᱚᱨ ᱨᱮᱵᱚᱱ ᱧᱟᱢ ᱞᱮᱫ ᱠᱚᱣᱟ, ᱟᱫᱚ ᱩᱱᱠᱩ ᱫᱚ ᱱᱟᱦᱟᱜ ᱱᱤᱛᱚᱜ ᱠᱚ ᱪᱟᱞᱟᱜ ᱠᱟᱱᱟ᱾ ᱮᱱᱟᱝ ᱢᱟ ᱥᱳᱱᱟᱯᱩᱨ ᱥᱮᱫ ᱠᱚ ᱪᱟᱞᱟᱣ ᱞᱮᱱᱟ, ᱱᱤᱛᱚᱜ ᱟᱥᱱᱟ ᱠᱚ ᱪᱟᱞᱟᱜ ᱠᱟᱱᱟ᱾ ᱟᱨ ᱪᱮᱫ ᱯᱟᱱᱛᱮ ᱨᱮ ᱢᱮᱱᱟᱢᱟ ᱟᱢ ᱫᱚ? ᱤᱧ ᱵᱟᱭ ᱠᱟᱜ ᱠᱟᱱᱟ ᱱᱚᱣᱟ ᱠᱚ᱾ ᱥᱟᱢᱟᱱ ᱠᱚᱢ ᱵᱟᱭ ᱠᱟᱜ ᱠᱟᱱᱟ? ᱛᱚᱵᱮ ᱱᱚᱣᱟ ᱵᱞᱚᱜ ᱫᱚ ᱱᱟᱦᱟᱜ ᱱᱤᱝᱠᱟᱹ ᱫᱷᱟᱨᱟ ᱜᱮᱵᱚᱱ ᱫᱚᱦᱚᱭᱮᱜᱼᱟ᱾ ᱟᱫᱷᱟ ᱟᱫᱷᱟ ᱜᱮ ᱵᱞᱚᱜ ᱛᱟᱦᱮᱸᱭᱮᱱᱟ᱾ ᱢᱚᱱᱮ ᱨᱮ ᱟᱹᱲᱤᱥ ᱢᱟ ᱵᱩᱡᱷᱟᱹᱜ ᱠᱟᱱ ᱜᱮᱭᱟ, ᱟᱨ ᱵᱚᱱ ᱪᱤᱠᱟᱹᱭᱟ, ᱴᱟᱭᱤᱢ ᱵᱟᱭ ᱦᱩᱭ ᱞᱮᱱᱟ᱾ ᱟᱨ ᱱᱤᱛᱚᱜ ᱱᱟᱦᱟᱜ, ᱱᱤᱛᱚᱜ ᱪᱟᱞᱟᱜ ᱨᱮᱱᱟᱜ ᱢᱚᱱᱮ ᱦᱚᱸ ᱵᱟᱭ ᱵᱩᱡᱷᱟᱹᱜ ᱠᱟᱱᱟ ᱚᱱᱛᱮ᱾ ᱪᱟᱞᱟᱜ ᱦᱚᱸ ᱵᱟᱭ ᱥᱟᱱᱟ ᱠᱟᱱᱟ᱾ ᱢᱤᱫ ᱫᱷᱟᱣ ᱵᱚᱱ ᱦᱮᱡ ᱞᱮᱱᱠᱷᱟᱱ ᱫᱚ ᱪᱟᱞᱟᱣ ᱦᱚᱸ ᱟᱹᱲᱤᱥ ᱫᱷᱟᱨᱟ ᱜᱮ ᱵᱩᱡᱷᱟᱹᱜᱼᱟ᱾ ᱱᱩᱭ ᱜᱩᱱᱰᱟ ᱛᱟᱵᱚᱱ ᱪᱮᱫ ᱵᱚᱱ ᱢᱮᱛᱟᱭᱟ? ᱮᱱᱮᱡ ᱢᱮ, ᱪᱚᱞᱚ, ᱮᱱᱮᱡ ᱢᱮ᱾ ᱚᱱᱛᱮ ᱨᱮ ᱮᱱᱮᱡ ᱧᱚᱜ ᱢᱮ, ᱮᱱᱮᱡ ᱢᱮ᱾ ᱦᱚᱸ᱾ ᱮᱭ᱾ ᱚᱠᱚᱭ ᱠᱩᱞᱤ ᱨᱮᱱᱟᱜ ᱵᱟᱹᱱᱩᱜ, ᱜᱚᱴᱟᱭ ᱫᱟᱹᱲ ᱵᱟᱲᱟᱭᱮᱫᱼᱟ ᱩᱱᱤ ᱫᱚ᱾ ᱯᱟᱨᱢᱤᱥᱚᱱᱮ ᱧᱟᱢ ᱟᱠᱟᱫᱼᱟ, ᱚᱞ ᱤᱱᱰᱤᱭᱟ ᱯᱟᱨᱢᱤᱴ᱾ ᱛᱚᱵᱮ ᱱᱚᱣᱟ ᱵᱞᱚᱜ ᱫᱚ ᱱᱤᱝᱠᱟᱹ ᱫᱷᱟᱨᱟ ᱜᱮᱵᱚᱱ ᱫᱚᱦᱚᱭᱟ, ᱟᱨ ᱱᱟᱜ ᱚᱱᱠᱟᱜᱮ ᱱᱟᱣᱟ ᱵᱞᱚᱜ ᱨᱮᱵᱚᱱ ᱧᱟᱯᱟᱢᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱡᱚᱦᱟᱨ᱾